ᱡᱚᱛᱚ ᱥᱟᱱᱟᱢ ᱠᱚᱜᱮ ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ, ᱦᱮᱸ ᱥᱮ, ᱟᱨ ᱢᱤᱫᱴᱮᱱ ᱱᱤᱭᱩ ᱵᱞᱚᱜ ᱨᱮ᱾ ᱛᱚ ᱛᱮᱦᱮᱧ ᱫᱚ ᱱᱟᱜ ᱞᱩᱜᱽᱲᱤ ᱠᱤᱨᱤᱧ ᱦᱮᱡ ᱦᱩᱭ ᱠᱟᱱᱟ᱾ ᱛᱚ ᱤᱧ ᱵᱟᱵᱟ ᱟᱨ ᱟᱡ ᱟᱭᱳ ᱠᱤᱱ ᱦᱮᱡ ᱟᱠᱟᱱᱟ᱾ ᱛᱚ ᱥᱟᱶᱛᱮ ᱤᱧ ᱟᱭᱳ ᱦᱮᱡ ᱟᱠᱟᱱᱟᱭ᱾ ᱛᱚ ᱩᱱᱠᱩ ᱞᱩᱜᱽᱲᱤ ᱠᱚ ᱵᱟᱪᱷᱟᱭᱮᱫᱼᱟ ᱱᱟᱜ᱾ ᱛᱮᱦᱮᱧ ᱫᱚ ᱵᱟᱯᱞᱟ ᱨᱮᱱᱟᱜ ᱞᱩᱜᱽᱲᱤ ᱠᱚ, ᱥᱚᱨᱚᱧᱡᱟᱢ ᱠᱚ, ᱚᱱᱟ ᱠᱚ ᱤᱭᱟᱹ ᱦᱩᱭᱩᱜ ᱠᱟᱱᱟ᱾ ᱛᱚ ᱟᱯᱮ ᱠᱚᱦᱚᱸ ᱚᱱᱟ ᱠᱚ ᱠᱟᱹᱴᱤᱡ ᱤᱧ ᱫᱮᱠᱷᱟᱣ ᱟᱵᱚᱱ ᱠᱟᱱᱟ᱾ ᱱᱚᱜᱼᱚᱭ ᱛᱚᱨᱟ ᱫᱚᱠᱟᱱ, ᱟᱨ ᱱᱚᱣᱟ ᱫᱚᱠᱟᱱ ᱨᱮ ᱡᱷᱚᱛᱚ ᱠᱤᱪᱷᱩ ᱜᱮ, ᱢᱟᱱᱮ ᱟᱵᱚ ᱥᱟᱱᱛᱟᱲ ᱠᱚᱣᱟᱜ ᱡᱟᱦᱟᱸ ᱯᱨᱚᱭᱳᱡᱚᱱ ᱛᱟᱵᱚ, ᱥᱟᱱᱛᱟᱞᱤ ᱥᱚᱢᱟᱡᱽ ᱨᱮ ᱵᱟ ᱡᱟᱦᱟᱸ ᱟᱵᱚᱣᱟᱜ ᱠᱟᱹᱢᱤ ᱦᱚᱨᱟ ᱠᱚ ᱢᱮᱱᱟᱜᱼᱟ ᱟᱹᱱᱤᱡ, ᱛᱚ ᱱᱚᱣᱟ ᱡᱟᱭᱜᱟ ᱨᱮ, ᱱᱚᱣᱟ ᱫᱚᱠᱟᱱ ᱨᱮ ᱡᱷᱚᱛᱚ ᱠᱤᱪᱷᱩ ᱚᱱᱠᱟᱱᱟᱜ ᱡᱤᱱᱤᱥ ᱠᱚ ᱧᱟᱢᱚᱜ ᱜᱮᱭᱟ᱾ ᱛᱚ ᱚᱱᱟ ᱠᱷᱟᱹᱛᱤᱨ ᱛᱮᱦᱮᱧ ᱱᱚᱰᱮ ᱞᱮ ᱦᱮᱡ ᱟᱠᱟᱱᱟ᱾ ᱱᱚᱣᱟ ᱫᱚ ᱟᱞᱮ ᱚᱲᱟᱜ ᱠᱷᱚᱱ ᱥᱩᱨ ᱜᱮᱭᱟ ᱢᱚᱴᱟᱢᱩᱴᱤ ᱱᱚᱣᱟ ᱡᱟᱭᱜᱟ᱾ ᱡᱚᱢᱮ ᱧᱚᱜ ᱦᱩᱭᱩᱜᱼᱟ ᱛᱚ᱾ ᱟᱨ ᱱᱚᱜᱼᱚ ᱱᱚᱣᱟ ᱠᱤᱱ ᱫᱚ ᱥᱟᱥᱟᱝ᱾ ᱱᱚᱣᱟ ᱦᱚᱸ ᱠᱮᱪᱟᱜ ᱢᱮ, ᱱᱚᱣᱟ ᱦᱚᱸ ᱠᱮᱪᱟᱜ ᱢᱮ᱾ ᱱᱚᱣᱟ ᱦᱚᱸ ᱯᱩᱸᱰ ᱜᱮ᱾ ᱢᱟᱱᱮ ᱵᱟᱹᱵᱩ ᱚᱲᱮᱡ ᱜᱮᱭᱟ ᱥᱮ ᱵᱟᱝ? ᱩᱯᱟᱹᱥ ᱠᱚᱵᱤᱱ᱾ ᱥᱟᱦᱟ ᱠᱷᱚᱱ ᱵᱤᱱ ᱟᱬᱜᱚ ᱠᱤᱱᱟ ᱛᱚᱵᱮ᱾ ᱚᱱᱟ ᱠᱟᱹᱴᱤᱡ ᱯᱟᱛᱞᱟ ᱧᱚᱜ᱾ ᱱᱚᱣᱟ ᱨᱤᱴᱟᱨᱱ ᱜᱟᱱᱚᱜᱼᱟ ᱛᱚ? ᱠᱟᱡᱽᱨᱟ ᱩᱛᱤ ᱥᱮ ᱪᱮᱫ? ᱫᱮ ᱚᱱᱟ ᱜᱩᱣᱟᱹ ᱨᱟᱹᱯᱩᱫᱟᱜ ᱫᱚ᱾ ᱥᱚᱢᱚᱭ ᱛᱟᱦᱮᱸ ᱛᱮ ᱠᱟᱹᱴᱤᱡ ᱵᱤᱱ ᱦᱤᱡᱩᱜᱼᱟ᱾ ᱱᱩᱭ ᱱᱤᱛᱚᱜ ᱢᱟ ᱦᱩᱲᱩ ᱫᱟᱬᱟ᱾ ᱥᱟᱥᱟᱝᱟᱜ ᱥᱮ ᱯᱩᱸᱰᱟᱜ? ᱥᱟᱥᱟᱝ ᱢᱟᱱᱮ ᱩᱠᱨᱤᱡ ᱚᱠᱟ ᱞᱮᱠᱟᱱ ᱠᱟᱱᱟ? ᱚᱱᱠᱟᱱᱟᱜ ᱜᱮ ᱤᱭᱟᱹᱭ ᱵᱤᱱ᱾ ᱵᱟᱨᱭᱟ᱾ ᱵᱟᱨᱭᱟ ᱫᱚ ᱵᱟᱝ, ᱢᱚᱬᱮ ᱜᱚᱴᱟᱝ᱾ ᱢᱚᱬᱮ ᱜᱚᱴᱟᱝ᱾ ᱩᱱᱠᱩ ᱠᱚ ᱦᱟᱛᱟᱣᱟ ᱫᱟᱹᱣᱲᱟᱹ ᱫᱟᱠᱟ᱾ ᱢᱟᱹᱡᱷᱤ ᱜᱚᱰᱮᱛ, ᱚ ᱦᱚ᱾ ᱛᱟᱦᱞᱮ ᱢᱟ ᱵᱟᱹᱵᱩ, ᱢᱟᱹᱡᱷᱤ ᱜᱚᱰᱮᱛ ᱜᱮ ᱛᱚ ᱢᱚᱬᱮ ᱜᱚᱴᱟᱝ ᱞᱩᱜᱽᱲᱤᱢ ᱮᱢᱟ ᱠᱚᱣᱟ᱾ ᱵᱟᱝ, ᱫᱟᱹᱦᱲᱤ ᱥᱩᱢᱩᱝ᱾